ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱱᱟᱯᱟᱭ ᱵᱟᱲᱟ ᱜᱮ ᱢᱮᱱᱟᱜ ᱯᱮᱭᱟ, ᱤᱧ ᱦᱚᱸ ᱱᱟᱯᱟᱭ ᱵᱟᱲᱟ ᱨᱮᱜᱮ ᱢᱮᱱᱟᱜ, ᱟᱯᱮ ᱦᱚᱸ ᱱᱟᱯᱟᱭ ᱵᱟᱲᱟ ᱨᱮᱜᱮ ᱛᱟᱦᱮᱱ ᱯᱮ᱾ ᱜᱟᱛᱮ ᱠᱚ, ᱤᱭᱩᱴᱩᱵᱽ ᱨᱮ ᱡᱟᱦᱟᱱᱟᱜ ᱦᱩᱭᱮᱱ ᱟᱨ ᱵᱟᱝ ᱦᱩᱭᱮᱱ, ᱤᱭᱩᱴᱩᱵᱽ ᱨᱮ ᱪᱷᱟᱯᱨᱤ ᱠᱚᱱᱴᱮᱱᱴ ᱫᱚ ᱟᱹᱰᱤ ᱜᱟᱱᱮᱢ ᱧᱟᱢᱟ᱾ ᱛᱚ ᱟᱢ ᱡᱩᱫᱤ ᱪᱷᱟᱯᱨᱤ ᱠᱚᱲᱟ ᱠᱩᱲᱤᱭᱟᱜ ᱵᱷᱤᱰᱤᱭᱳᱢ ᱯᱟᱸᱡᱟᱭᱟ ᱥᱮ, ᱵᱚᱦᱩᱛ ᱥᱟᱨᱤᱢ ᱧᱟᱢᱟ᱾ ᱛᱚᱵᱮ ᱯᱨᱳᱜᱨᱟᱢ ᱠᱚ ᱦᱩᱭ ᱠᱟᱛᱮᱫ ᱜᱮ ᱪᱷᱟᱯᱨᱤ ᱠᱚᱲᱟ ᱠᱩᱲᱤ ᱠᱚ ᱡᱟᱹᱥᱛᱤ ᱠᱟᱱᱟ ᱠᱚ᱾ ᱛᱚ ᱪᱷᱟᱯᱨᱤ ᱠᱚᱲᱟ ᱠᱩᱲᱤ ᱫᱚ ᱤᱧ ᱮᱢ ᱞᱮᱠᱟᱱ ᱠᱚᱲᱟ ᱠᱩᱲᱤ ᱜᱮᱛᱚ ᱪᱷᱟᱯᱨᱤ ᱠᱚᱲᱟ ᱠᱩᱲᱤ ᱢᱟ᱾ ᱤᱧ ᱡᱩᱫᱤ ᱦᱚᱸᱧ ᱮᱱᱮᱡ ᱵᱟᱲᱟᱭ ᱠᱟᱱ, ᱤᱧ ᱜᱤᱧ ᱪᱷᱟᱯᱨᱤ ᱠᱚᱜᱼᱟ, ᱟᱨ ᱤᱧ ᱜᱤᱧ ᱪᱷᱟᱯᱨᱤ ᱠᱚᱲᱟ ᱠᱚᱜᱼᱟ᱾ ᱤᱧ ᱮᱱᱮᱡ ᱵᱟᱝ ᱵᱟᱲᱟᱭ ᱛᱮ ᱤᱧ ᱵᱟᱠᱚ ᱞᱟᱹᱭᱟ ᱠᱚ ᱪᱷᱟᱯᱨᱤ ᱠᱚᱲᱟ ᱠᱩᱲᱤ ᱠᱟᱹᱱᱟᱹᱧ᱾ ᱟᱨ ᱡᱟᱦᱟᱸᱭ ᱮᱱᱮᱡ ᱵᱟᱲᱟᱭᱟ, ᱱᱚᱝᱠᱟ ᱰᱮᱱᱥ ᱢᱟᱨᱟᱣᱟᱭ, ᱩᱱᱤ ᱫᱚ ᱞᱟᱹᱭᱟᱭ ᱜᱮᱭᱟ ᱠᱚ ᱪᱷᱟᱯᱨᱤ᱾ ᱱᱤᱛᱚᱜ ᱪᱷᱟᱯᱨᱤᱭᱟᱜ ᱵᱟᱡᱟᱨ ᱪᱟᱹᱞᱩᱜ ᱠᱟᱱᱟ, ᱟᱨ ᱱᱤᱛᱚᱜ ᱪᱷᱟᱯᱨᱤᱭᱟᱜ ᱜᱮ ᱵᱟᱡᱟᱨ᱾ ᱡᱟᱦᱟᱸᱭᱟᱜ ᱮᱱᱮᱡ ᱧᱮᱞ ᱠᱮᱫ ᱟᱨ ᱵᱟᱠᱚ ᱧᱮᱞ ᱠᱮᱫ, ᱡᱟᱦᱟᱸ ᱨᱮ ᱪᱷᱟᱯᱨᱤ ᱥᱮᱱᱚᱜ ᱟᱠᱚ ᱥᱮ, ᱩᱱᱠᱩᱣᱟᱜ ᱫᱚ ᱱᱚᱣᱟ ᱯᱨᱳᱜᱨᱟᱢ ᱰᱟᱹᱦᱤᱴᱟᱜ ᱫᱚ ᱩᱱᱠᱩᱣᱟᱜ ᱜᱮ ᱠᱟᱱᱟ᱾ ᱟᱨ ᱩᱱᱠᱩᱣᱟᱜ ᱛᱟᱭᱚᱢ ᱨᱮ ᱡᱮᱱᱚ ᱥᱮᱞᱤᱵᱨᱤᱴᱤ ᱞᱮᱠᱟ ᱠᱮᱢᱮᱨᱟ ᱢᱮᱱ ᱦᱚᱸ ᱛᱟᱦᱮᱱᱟ᱾ ᱛᱚᱵᱮ ᱡᱟᱦᱟᱱᱟᱜ ᱜᱮ ᱦᱩᱭᱮᱱ, ᱯᱨᱳᱜᱨᱟᱢ ᱡᱩᱫᱤ ᱰᱮᱞᱤ ᱦᱩᱭᱩᱜᱼᱟ, ᱪᱷᱟᱯᱨᱤ ᱦᱚᱸ ᱰᱮᱞᱤ ᱧᱟᱢ ᱠᱚᱣᱟ ᱵᱚ᱾ ᱯᱨᱳᱜᱨᱟᱢ ᱫᱚ ᱦᱩᱭᱩᱜᱼᱟ ᱢᱟ, ᱛᱟᱦᱚᱞᱮ ᱪᱷᱟᱯᱨᱤ ᱛᱚ ᱧᱟᱢ ᱠᱚᱣᱟ ᱵᱚ᱾ ᱛᱚᱵᱮ ᱛᱚ ᱤᱭᱩᱴᱩᱵᱟᱨ ᱠᱚ ᱡᱟᱦᱟᱸᱭ ᱨᱳᱥᱴᱤᱝ ᱵᱷᱤᱰᱤᱭᱳ ᱠᱚ ᱵᱮᱱᱟᱣᱟᱠᱚ, ᱛᱚᱵᱮ ᱛᱚ ᱩᱱᱠᱩ ᱞᱟᱹᱜᱤᱫ ᱪᱷᱟᱯᱨᱤ ᱠᱚ ᱨᱳᱥᱴᱤᱝ ᱞᱟᱹᱜᱤᱫ ᱵᱷᱤᱰᱤᱭᱳ ᱠᱚᱱᱴᱮᱱᱴ ᱠᱚ ᱧᱟᱢᱟ᱾ ᱟᱨ ᱪᱷᱟᱯᱨᱤᱭᱟᱜ ᱡᱩᱫᱤ ᱮᱱᱮᱡ ᱵᱚᱱᱫᱚᱜᱼᱟ, ᱛᱟᱦᱚᱞᱮ ᱠᱚᱱᱴᱮᱱᱴ ᱦᱚᱸ ᱵᱟᱝ ᱧᱟᱢᱚᱜᱼᱟ᱾ ᱚᱱᱟ ᱠᱷᱟᱹᱛᱤᱨ ᱛᱮᱧ ᱞᱟᱹᱭᱫᱟ, ᱪᱷᱟᱯᱨᱤ ᱫᱚ ᱟᱯᱮ ᱪᱟᱞᱟᱣ ᱤᱫᱤ ᱯᱮ ᱟᱨ ᱨᱳᱥᱴᱟᱨ ᱠᱚᱦᱚᱸ ᱨᱳᱥᱴᱤᱝ ᱤᱫᱤ ᱯᱮ᱾ ᱱᱤᱛᱚᱜ ᱠᱚᱲᱟ ᱠᱩᱲᱤᱭᱟᱜ ᱥᱚᱢᱟᱱ ᱚᱫᱷᱤᱠᱟᱨ ᱵᱟᱹᱪᱩᱜᱼᱟ᱾ ᱱᱚᱛᱮ ᱨᱚᱡᱚᱱᱤ ᱢᱮᱢ ᱮ ᱞᱟᱹᱭᱟ ᱠᱚᱲᱟ ᱠᱩᱲᱤᱭᱟᱜ ᱥᱚᱢᱟᱱ ᱚᱫᱷᱤᱠᱟᱨ ᱮᱢ ᱫᱚᱨᱠᱟᱨ ᱜᱮ ᱠᱟᱱᱟ᱾ ᱥᱟᱢᱮ ᱥᱚᱢᱟᱱ ᱚᱫᱷᱤᱠᱟᱨ ᱮ ᱧᱟᱢ ᱠᱮᱫᱟᱭ, ᱟᱨ ᱥᱚᱢᱟᱱ ᱚᱫᱷᱤᱠᱟᱨ ᱧᱟᱢ ᱠᱮᱫ ᱠᱷᱟᱱᱮ ᱠᱩᱲᱤ ᱡᱟᱦᱟᱸ ᱠᱟᱹᱢᱤᱭᱟ, ᱠᱚᱲᱟ ᱦᱚᱸ ᱚᱱᱟ ᱠᱟᱹᱢᱤᱭᱟ, ᱥᱮ ᱠᱚᱲᱟ ᱦᱚᱸ ᱡᱟᱦᱟᱸ ᱠᱟᱹᱢᱤᱭᱟ, ᱚᱱᱟ ᱠᱟᱹᱢᱤᱭᱟ᱾ ᱥᱟᱵ ᱠᱮᱫᱟᱹᱧ, ᱪᱷᱟᱯᱨᱤ ᱛᱟᱦᱮᱱᱟᱠᱚ ᱛᱚᱵᱮ ᱛᱚ ᱠᱚᱱᱴᱮᱱᱴ ᱦᱚᱸ ᱧᱟᱢᱚᱜᱼᱟ ᱥᱮ, ᱡᱟᱦᱟᱸᱭ ᱜᱮ ᱛᱚᱵᱮ ᱛᱚ ᱪᱷᱟᱯᱨᱤᱭᱟᱜ ᱨᱳᱥᱴᱤᱝ ᱵᱷᱤᱰᱤᱭᱳ, ᱪᱷᱟᱯᱨᱤᱭᱟᱜ ᱡᱟᱦᱟᱱ ᱵᱷᱤᱰᱤᱭᱳ ᱜᱮ ᱛᱮᱭᱟᱨᱟᱠᱚ ᱥᱮ᱾ ᱟᱨ ᱪᱷᱟᱯᱨᱤ ᱛᱮᱭᱟᱨ ᱛᱮᱭᱟᱨ ᱛᱮ ᱚᱱᱠᱟ ᱡᱮᱱᱚ ᱵᱟᱝ ᱦᱩᱭᱩᱜ ᱢᱟ, ᱢᱟᱱᱮ ᱪᱷᱟᱯᱨᱤ ᱠᱚ ᱵᱷᱟᱭᱨᱟᱞ ᱵᱷᱤᱰᱤᱭᱳ ᱨᱟᱠᱟᱵ ᱨᱟᱠᱟᱵ ᱛᱮ ᱡᱮᱱᱚ ᱛᱷᱟᱱᱟ ᱨᱮ ᱵᱟᱝ ᱪᱟᱞᱟᱜ ᱦᱩᱭᱩᱜ ᱛᱟᱯᱮ ᱢᱟ᱾ ᱟᱯᱮ ᱵᱟᱰᱟᱭᱟᱯᱮ, ᱠᱚᱭᱮᱠ ᱫᱤᱱ ᱢᱟᱲᱟᱝ ᱨᱮ ᱨᱚᱡᱚᱱᱤ ᱢᱮᱢ ᱜᱮ ᱢᱤᱫᱴᱮᱱ ᱴᱩᱭᱤᱴ ᱞᱮᱜᱼᱟ, ᱴᱩᱭᱤᱴ ᱞᱮᱫ ᱠᱷᱟᱹᱛᱤᱨ ᱛᱮᱜᱮ ᱢᱤᱫᱴᱮᱱ ᱥᱠᱩᱞ ᱰᱨᱮᱥ ᱵᱟᱞᱟ ᱥᱚᱨᱴ ᱨᱮᱱᱟᱜ ᱵᱷᱤᱰᱤᱭᱳ, ᱩᱱᱤ ᱡᱮᱞ ᱪᱟᱞᱟᱣ ᱦᱩᱭ ᱠᱟᱱ ᱛᱟᱭᱟ᱾ ᱱᱚᱝᱠᱟ ᱡᱮᱱᱚ ᱟᱞᱚ ᱦᱩᱭᱩᱜ ᱢᱟ᱾ ᱮᱢᱱᱤ ᱮᱱᱴᱟᱨᱴᱮᱱᱢᱮᱱᱴ ᱞᱟᱹᱜᱤᱫ ᱫᱚ ᱤᱱᱠᱩ ᱥᱚᱵ ᱫᱚ ᱪᱟᱹᱞᱩᱜᱼᱟ, ᱵᱟᱴ ᱤᱱᱠᱩ ᱛᱤᱱ ᱫᱤᱱ ᱪᱟᱹᱞᱩᱜᱼᱟ, ᱩᱱ ᱫᱤᱱ ᱜᱮ ᱨᱳᱥᱴᱤᱝ ᱦᱚᱸ ᱪᱟᱹᱞᱩᱜᱼᱟ᱾ ᱟᱨ ᱤᱱᱟᱹ ᱠᱚ ᱥᱚᱵ ᱡᱩᱫᱤ ᱱᱚᱝᱠᱟ ᱟᱨᱚ ᱡᱟᱹᱥᱛᱤᱜ ᱠᱷᱟᱱᱮ, ᱛᱚ ᱵᱟᱲᱟᱭ ᱯᱮ ᱛᱚ ᱚᱠᱟᱨᱮ ᱟᱵᱚᱣᱟᱜ ᱥᱳᱥᱟᱭᱴᱤ ᱫᱚ ᱪᱟᱞᱟᱜ ᱠᱟᱱᱟ᱾ ᱛᱚ ᱜᱩᱰ ᱱᱤᱭᱩᱡᱽ ᱦᱚᱸ ᱞᱟᱹᱭ ᱫᱟᱲᱮᱭᱟᱜᱼᱟ ᱯᱮ, ᱟᱹᱣᱨᱤ ᱦᱩᱭᱩᱜᱼᱟ, ᱛᱚᱵᱮ ᱚᱱᱟ ᱜᱩᱰ ᱱᱤᱭᱩᱡᱽ ᱦᱚᱸ ᱞᱟᱹᱭ ᱫᱟᱲᱮᱭᱟᱜᱼᱟ ᱯᱮ ᱡᱮ ᱱᱤᱛᱚᱜ ᱢᱟ ᱯᱨᱮᱡᱮᱱᱴ ᱴᱟᱭᱤᱢ ᱨᱮ ᱨᱟᱢᱱᱟᱛᱷ ᱠᱳᱵᱤᱱᱫ ᱯᱨᱮᱥᱤᱰᱮᱱᱴ ᱢᱮᱱᱟᱭᱟ, ᱵᱟᱴ ᱩᱲᱤᱥᱥᱟ ᱠᱷᱚᱱ ᱫᱨᱳᱯᱚᱫᱤ ᱢᱩᱨᱢᱩ ᱯᱨᱮᱥᱤᱰᱮᱱᱴ ᱨᱮᱱᱟᱜ ᱢᱤᱫᱴᱤᱝ 70% ᱪᱟᱱᱥ ᱢᱮᱱᱟᱜᱼᱟ᱾ ᱛᱚᱵᱮ ᱛᱤᱱᱟᱹᱜ ᱴᱟ ᱦᱩᱭᱩᱜ ᱠᱟᱱᱟ ᱚᱱᱟ ᱫᱚ ᱟᱯᱮ ᱦᱚᱸ ᱵᱷᱤᱰᱤᱭᱳ ᱛᱟᱞᱟᱛᱮᱧ ᱵᱟᱲᱟᱭ ᱦᱚᱪᱚ ᱯᱮᱭᱟ ᱠᱷᱟᱱ ᱟᱹᱣᱨᱤ ᱵᱮᱱᱟᱭ᱾ ᱛᱚᱵᱮ 70% ᱪᱟᱱᱥ ᱢᱮᱱᱟᱜᱼᱟ, ᱛᱚᱵᱮ ᱦᱩᱭ ᱨᱮᱱᱟᱜ ᱢᱤᱫᱴᱤᱝ ᱪᱟᱱᱥ᱾ ᱛᱚ ᱦᱩᱭ ᱞᱮᱠᱷᱟᱱ ᱟᱯᱮ ᱦᱚᱸ ᱱᱚᱣᱟ ᱵᱷᱤᱰᱤᱭᱳ ᱛᱟᱞᱟ ᱛᱮᱜᱮᱧ ᱵᱟᱲᱟᱭ ᱦᱚᱪᱚ ᱯᱮᱭᱟ᱾ ᱦᱟᱯᱮ, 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 ᱨᱩᱠ, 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 ᱦᱟᱯᱮ, ᱦᱟᱯᱮ, ᱮᱠᱷᱚᱱ ᱵᱟᱹᱠᱤ ᱢᱮᱱᱟᱜᱼᱟ᱾ ᱪᱷᱟᱯᱨᱤᱭᱟᱜ ᱯᱟᱣᱟᱨ ᱧᱮᱞ ᱟᱵᱚ, ᱪᱷᱟᱯᱨᱤᱭᱟᱜ ᱯᱟᱣᱟᱨ᱾ ᱦᱮᱸ, ᱵᱷᱤᱰᱤᱭᱳ ᱴᱚᱠ ᱦᱟᱯᱮ ᱯᱟᱸᱡᱟ ᱞᱮᱜᱤᱧ᱾ ᱠᱮᱴᱮ, ᱠᱮᱴᱮ, ᱠᱮᱴᱮ᱾ ᱱᱩᱭ ᱪᱷᱟᱯᱨᱤ ᱠᱩᱲᱤᱭᱟᱜ ᱯᱟᱣᱟᱨ ᱧᱮᱞ ᱯᱮ᱾ ᱱᱚᱰᱮ ᱠᱷᱚᱱᱟᱜ ᱦᱟᱸᱰᱮ, ᱦᱟᱸᱰᱮ ᱠᱷᱚᱱ ᱢᱟ, ᱯᱩᱨᱟᱹ ᱞᱟᱵᱷ ᱮ᱾ ᱢᱟᱱᱮ, ᱪᱮᱫ ᱯᱟᱣᱟᱨ ᱛᱟᱭ? ᱟᱨᱮ ᱭᱟ, ᱳ᱾ ᱥᱟᱵᱟᱥ, ᱮᱭ ᱛᱚ, ᱟᱹᱰᱤ ᱫᱤᱱ ᱵᱟᱧᱪᱟᱜ ᱯᱮ, ᱟᱹᱰᱤ ᱫᱤᱱ᱾ ᱱᱚᱣᱟ ᱠᱷᱚᱱ ᱟᱨᱦᱚᱸ ᱡᱟᱹᱥᱛᱤ, ᱟᱨᱦᱚᱸ, ᱟᱨᱦᱚᱸ, ᱟᱨᱦᱚᱸ᱾ ᱱᱚᱝᱠᱟ ᱜᱮ ᱠᱚᱨᱟᱣ ᱯᱮ, ᱱᱚᱣᱟ ᱠᱷᱚᱱ ᱟᱨᱦᱚᱸ ᱡᱟᱹᱥᱛᱤ ᱮᱴᱟᱜ ᱜᱟᱱᱚᱜ ᱠᱟᱱᱟ᱾ ᱴᱷᱟᱢᱟᱱ, ᱵᱟᱵᱟ ᱜᱳ᱾ ᱪᱮᱫ ᱢᱟᱱᱮ ᱠᱚᱲᱟ ᱠᱩᱲᱤ ᱪᱷᱮᱲ ᱪᱷᱟᱲᱤᱭᱟ, ᱠᱩᱲᱤ ᱠᱚᱲᱟ ᱪᱷᱮᱲ ᱪᱷᱟᱲᱤᱭᱟ, ᱢᱟᱱᱮ ᱚᱠᱟᱨᱮ ᱥᱤᱥᱴᱮᱢ ᱴᱟᱜ ᱥᱮᱱ ᱟᱠᱟᱱᱟ? ᱟᱨ ᱱᱚᱣᱟ ᱪᱮᱫ ᱢᱩᱞᱩᱠ ᱢᱮᱥᱟ ᱞᱟᱸᱫᱟ ᱦᱚᱪᱚ᱾ ᱟᱫᱚ ᱡᱟᱹᱥᱛᱤ ᱠᱟᱛᱷᱟ ᱵᱟᱝ ᱨᱚᱲ, ᱟᱫᱚ ᱱᱤᱛᱚᱜ ᱫᱚ ᱱᱚᱰᱮ ᱜᱮ ᱵᱷᱤᱰᱤᱭᱳ ᱴᱟᱜ ᱤᱧ ᱮᱱᱰ ᱮᱫ ᱛᱤᱧᱟ᱾ ᱛᱚ ᱞᱟᱭᱤᱠ ᱴᱷᱩᱠᱟᱹᱣ ᱛᱤᱧ ᱯᱮ, ᱟᱨ ᱵᱟᱝᱠᱷᱟᱱ ᱫᱚ ᱰᱤᱥᱞᱟᱭᱤᱠ ᱯᱮ, ᱡᱟᱦᱟᱸᱴᱟᱜ ᱜᱮ ᱢᱤᱫᱴᱮᱱ ᱢᱟᱨᱟᱣ ᱯᱮ, ᱠᱳᱭ ᱴᱮᱱᱥᱚᱱ ᱵᱟᱹᱪᱩᱜᱼᱟ᱾ ᱟᱨ ᱵᱷᱤᱰᱤᱭᱳ ᱧᱮᱞ ᱠᱮᱫ ᱟᱨ ᱵᱟᱯᱮ ᱧᱮᱞ ᱠᱮᱫ, ᱠᱳᱱᱳ ᱯᱨᱚᱵᱞᱮᱢ ᱜᱮ ᱵᱟᱹᱪᱩᱜ ᱛᱤᱧᱟ᱾ ᱡᱟ, ᱢᱟᱱᱟ ᱯᱷᱟᱠ᱾